ᱵᱟᱠᱚ ᱵᱟᱰᱟᱭᱟ ᱟᱯᱮᱭᱟᱜ ᱨᱮᱠᱚᱨᱰ ᱚᱠᱟ ᱞᱮᱠᱟ᱾ ᱟᱢ ᱫᱚᱢ ᱪᱮᱫ ᱞᱮᱠᱟᱱᱟ? ᱟᱢ ᱟᱹᱰᱤᱢ ᱵᱮᱥᱟ ᱵᱟᱝ? ᱟᱢ ᱡᱮᱢ ᱢᱮᱛᱟᱫᱤᱧ ᱫᱚ, ᱚᱱᱟ ᱰᱟᱺᱜᱩᱣᱟᱹ ᱡᱚᱠᱷᱟ ᱟᱢ ᱡᱮ ᱤᱧ ᱡᱮ I love you ᱢᱮᱛᱟᱫᱤᱧ ᱫᱚ, ᱚᱱᱟ ᱫᱚᱢ ᱦᱤᱲᱤᱧ ᱜᱚᱫ ᱠᱮᱜᱼᱟ ᱵᱟᱝ? ᱚᱱᱟ ᱫᱚᱧ ᱢᱟᱱᱮ, ᱤᱧ ᱪᱮᱫ ᱠᱮᱜᱼᱟ ᱚᱱᱟ ᱫᱚ? ᱪᱮᱫ ᱠᱮᱜᱼᱟ? ᱮ ᱫᱟᱹᱭ, ᱦᱮᱸ᱾ ᱤᱧ ᱫᱚ ᱠᱟ, ᱤᱧ ᱡᱮ ᱱᱚᱜᱼᱚ ᱱᱚᱝᱠᱟ, ᱱᱚᱜᱼᱚ ᱱᱚᱝᱠᱟ ᱨᱤᱥᱤᱵᱷ ᱤᱧ ᱠᱟᱱ ᱛᱟᱦᱮᱸᱫ᱾ ᱭᱟ, ᱚᱱᱟ ᱫᱚ ᱟᱯᱮ ᱴᱷᱮᱱ ᱵᱟᱹᱧ ᱪᱮᱫ ᱞᱮᱠᱷᱟᱱ ᱫᱚ ᱤᱧ ᱱᱩᱭ ᱪᱮᱫ ᱞᱮᱠᱟᱛᱤᱧ ᱟᱹᱜᱩ ᱠᱮᱭᱟ, ᱚᱱᱟ ᱫᱚ ᱵᱟᱢ ᱴᱷᱤᱠᱟᱹ ᱫᱟᱲᱮᱭᱟᱜᱼᱟ᱾ ᱪᱮᱫ ᱠᱮᱜᱼᱟ? ᱪᱮᱫ ᱠᱮᱫ ᱠᱷᱟᱹᱛᱤᱨ ᱱᱤᱛᱚᱜ ᱫᱚ ᱟᱫᱚᱢ ᱞᱟᱜᱟᱣ ᱩᱛᱟᱹᱨ ᱞᱮᱭᱟ, ᱵᱟᱝ? ᱵᱟᱝ? ᱟᱫᱚ, ᱭᱟ, ᱚᱱᱟ ᱫᱚ ᱟᱸᱡᱚᱢ ᱯᱮ᱾ ᱚᱱᱟ ᱫᱚ ᱤᱱᱠᱟᱹ ᱫᱚ ᱵᱤᱰᱟᱹᱣ ᱠᱟᱜ ᱯᱮ, ᱚᱱᱟ ᱫᱚ ᱟᱞᱚ ᱯᱮ ᱥᱟᱵᱟ ᱚᱱᱟ ᱫᱚ᱾ ᱵᱤᱰᱟᱹᱣ ᱞᱮᱭᱟᱢ, ᱵᱤᱰᱟᱹᱣ ᱠᱮᱫ ᱞᱮᱭᱟᱢ ᱩᱱ ᱡᱚᱠᱷᱟᱡ, ᱟᱫᱚ ᱱᱤᱛᱚᱜ ᱫᱚ ᱪᱮᱫᱟᱜ ᱮᱢ ᱞᱟᱜᱟᱭᱮᱫ ᱞᱮᱭᱟ? ᱥᱮᱛᱟ ᱞᱮᱠᱟ, ᱥᱮᱛᱟ ᱞᱮᱠᱟᱢ ᱞᱟᱜᱟᱭᱮᱫ ᱞᱮᱭᱟ᱾ ᱠᱷᱟᱨᱟᱯ ᱦᱩᱭ ᱠᱟᱱ ᱫᱚ ᱱᱤᱛᱚᱜ ᱫᱚ ᱩᱱᱤ ᱱᱟᱣᱟᱱᱤᱡ ᱫᱚ, ᱭᱟ, ᱩᱱᱤ ᱫᱚ ᱢᱟᱨᱮ ᱦᱚᱪᱚ ᱞᱮ᱾ ᱵᱷᱤᱸᱫᱟᱹᱲ ᱩᱛᱟᱹᱨᱤᱧ ᱠᱟᱱ ᱫᱚᱢ, ᱜᱚᱦᱚᱲ ᱧᱟᱢ ᱠᱟᱱ ᱫᱚᱢ᱾ ᱛᱤᱱᱟᱹᱜ ᱠᱚ ᱥᱮᱛᱟᱜ ᱨᱮᱯᱮ ᱠᱷᱟᱨᱟᱯ ᱜᱮᱭᱟ᱾ ᱵᱟᱠᱷᱟᱱ ᱫᱚ ᱟᱹᱰᱤ ᱵᱮᱥ ᱵᱟᱹᱧ ᱧᱮᱞ ᱵᱟᱲᱟ ᱟᱠᱟᱫ ᱯᱮᱭᱟ᱾ ᱵᱮᱥ ᱮᱱᱟ, ᱟᱵᱚ ᱫᱚᱵᱚᱱ ᱠᱷᱟᱨᱟᱯ ᱜᱮᱭᱟ᱾ ᱢᱟ, ᱟᱢ ᱵᱮᱥ ᱱᱚᱜᱼᱚᱭ ᱛᱚ ᱯᱟᱨᱠᱚᱢ ᱠᱚ ᱤᱫᱤ ᱠᱟᱜ᱾ ᱟᱞᱮ ᱫᱚᱞᱮ ᱠᱷᱟᱨᱟᱯ ᱜᱮᱭᱟ᱾ ᱟᱢ ᱫᱚ ᱵᱮᱥ, ᱟᱢ ᱵᱟᱹᱦᱩ ᱜᱮ ᱵᱮᱥ᱾ ᱱᱚᱣᱟ, ᱟᱢ ᱫᱚᱢ ᱵᱮᱥ ᱜᱮᱭᱟ᱾ ᱟᱵᱚ ᱜᱮᱵᱚᱱ ᱠᱷᱟᱨᱟᱯ᱾